ᱦᱮᱞᱳ ᱜᱟᱛᱮ ᱠᱚ, ᱱᱚᱜᱼᱚᱭ ᱱᱚᱛᱮ ᱯᱨᱳᱜᱨᱟᱢ ᱦᱩᱭᱩᱜ ᱠᱟᱱ ᱜᱮᱭᱟ, ᱯᱨᱳᱜᱨᱟᱢ ᱢᱟᱱᱮ ᱜᱟᱭᱟᱱ ᱦᱩᱭᱩᱜ ᱠᱟᱱ ᱜᱮᱭᱟ᱾ ᱟᱨ ᱱᱩᱠᱩ ᱦᱚᱲ ᱫᱚᱨᱥᱚᱠ ᱠᱚ ᱢᱮᱱᱟᱜ ᱠᱚᱜᱮᱭᱟ᱾ ᱱᱤᱛᱚᱜ ᱱᱩᱱᱟᱹᱜ ᱵᱮᱲᱟᱣ ᱠᱟᱱ ᱨᱮᱦᱚᱸ ᱢᱚᱴᱟᱢᱩᱴᱤ ᱰᱷᱮᱨ ᱜᱮ ᱫᱚᱨᱥᱚᱠ ᱢᱮᱱᱟᱜ ᱠᱚᱣᱟ᱾ ᱱᱚᱣᱟ ᱫᱷᱚᱵᱚᱱᱤ ᱜᱟᱭᱟᱱ ᱰᱟᱹᱦᱤ ᱨᱮ, ᱫᱷᱚᱵᱚᱱᱤ ᱠᱩᱭᱞᱟᱹᱯᱟᱞ, ᱯᱩᱨᱩᱞᱤᱭᱟᱹ᱾ ᱟᱨ ᱱᱚᱛᱮ ᱟᱞᱮ ᱢᱮᱱᱟᱜ ᱞᱮᱭᱟ᱾ ᱟᱨ ᱟᱞᱮ ᱫᱚ ᱱᱤᱛᱚᱜ ᱫᱚ ᱪᱟ ᱧᱩ ᱞᱮ ᱪᱟᱞᱟᱜ ᱞᱟᱹᱜᱤᱫ, ᱠᱟᱨᱚᱱ ᱵᱮᱲᱟᱭᱮᱱᱟ ᱛᱚ᱾ ᱦᱚᱲ ᱠᱚᱠᱚ ᱫᱟᱹᱛᱟᱹᱱᱤᱜ ᱠᱟᱱᱟ᱾ ᱱᱚᱜᱼᱚᱭ ᱱᱚᱰᱮ ᱩᱱᱤ ᱵᱟᱵᱟ ᱦᱚᱲ ᱯᱮ ᱧᱮᱞᱮ ᱠᱟᱱᱟ, ᱩᱱᱤ ᱫᱟᱹᱛᱟᱹᱱᱤᱜ ᱠᱟᱱᱟᱭ᱾ ᱟᱨ ᱚᱱᱟ ᱠᱚᱨᱮ ᱡᱚᱛᱚ ᱦᱚᱲ ᱫᱟᱹᱛᱟᱹᱱᱤ ᱥᱟᱵ ᱠᱟᱛᱮ ᱠᱚ ᱤᱭᱟᱹ ᱠᱟᱱᱟ᱾ ᱟᱨ ᱱᱚᱛᱮ ᱟᱞᱮ ᱢᱮᱱᱟᱜ ᱜᱟᱭᱟᱱ ᱫᱚᱞ ᱥᱮᱫ ᱞᱮ ᱪᱟᱞᱟᱜᱼᱟ, ᱜᱟᱭᱟᱱ ᱧᱮᱞ᱾ ᱪᱮᱫ ᱞᱮᱠᱟ ᱜᱟᱭᱟᱱ ᱱᱚᱰᱮ ᱠᱚ ᱨᱮᱰᱤᱜ ᱠᱟᱱ ᱛᱟᱞᱮᱭᱟ ᱠᱚ ᱟᱞᱮᱨᱮᱱ᱾ ᱪᱮᱫ ᱮ ᱪᱤᱠᱟᱹᱭᱟ? ᱵᱟᱝᱟ, ᱱᱚᱣᱟ ᱠᱚᱫᱚ ᱞᱚᱜᱚᱱ ᱥᱟᱢᱴᱟᱣ ᱠᱟᱜ ᱜᱮ ᱞᱟᱜᱟᱣ ᱤᱧᱟᱹ᱾ ᱪᱮᱫᱟᱜ ᱥᱮ ᱟᱞᱮᱨᱮᱱ ᱩᱱᱤ ᱥᱚ ᱜᱟᱭᱟᱱ ᱨᱮᱱ ᱢᱤᱫᱴᱟᱝ ᱯᱮ ᱧᱮᱞ ᱠᱟᱫᱮᱭᱟ, ᱟᱹᱰᱤ ᱨᱟᱹᱥᱠᱟᱹ ᱩᱱᱤ ᱫᱟᱫᱟ ᱦᱚᱲᱴᱟᱜ᱾ ᱟᱨ ᱱᱩᱭ ᱱᱚᱰᱮ ᱨᱮᱰᱤᱜ ᱠᱟᱱ ᱛᱟᱞᱮᱭᱟᱭ, ᱟᱹᱰᱤ ᱮᱴᱟᱜ ᱜᱮ ᱧᱮᱞᱚᱜ ᱠᱟᱱᱟᱭ᱾ ᱠᱟᱹᱴᱤᱡ ᱧᱮᱞ ᱯᱮ, ᱜᱟᱭᱟᱱ ᱠᱚ ᱧᱮᱞ ᱛᱟᱭ ᱯᱮ᱾ ᱛᱟᱦᱞᱮ ᱱᱤᱛᱚᱜ ᱜᱟᱭᱟᱱ ᱢᱮᱱᱟᱜᱼᱟ? ᱟᱪᱪᱷᱟ, ᱟᱪᱪᱷᱟ, ᱴᱷᱤᱠ ᱜᱮᱭᱟ, ᱧᱮᱞ ᱦᱩᱭᱩᱜᱼᱟ᱾ ᱱᱟᱯᱟᱭ᱾ ᱟᱪᱪᱷᱟ, ᱟᱪᱪᱷᱟ, ᱪᱮᱫᱟᱜ ᱵᱟᱝ, ᱪᱮᱫᱟᱜ ᱵᱟᱝ? ᱦᱮᱸ, ᱮᱠᱫᱚᱢ ᱛᱷᱟᱭᱚ᱾ ᱱᱚᱜᱼᱚᱭ ᱠᱚ ᱨᱮᱰᱤᱜ ᱠᱟᱱᱟ ᱠᱚ᱾ ᱱᱚᱣᱟ ᱫᱚ ᱦᱩᱭᱩᱜ ᱠᱟᱱᱟ ᱠᱚ ᱡᱟᱱᱤᱯᱩᱨ ᱨᱮᱱ ᱥᱚ, ᱡᱟᱦᱟᱸᱭ ᱫᱚ, ᱱᱩᱭ ᱫᱚ ᱦᱤᱨᱳ ᱠᱚᱲᱟ ᱠᱟᱱ ᱛᱟᱞᱮᱭᱟᱭ᱾ ᱦᱮᱸ᱾ ᱚ, ᱢᱟᱛᱟᱞ ᱠᱚᱲᱟ, ᱟᱪᱪᱷᱟ, ᱟᱪᱪᱷᱟ, ᱟᱪᱪᱷᱟ᱾ ᱱᱩᱭ ᱫᱚ ᱢᱟᱛᱟᱞ ᱠᱚᱲᱟ ᱠᱟᱱ ᱛᱟᱞᱮᱭᱟ, ᱦᱟᱸᱜ ᱠᱷᱟᱱ ᱧᱮᱞᱮ ᱜᱮᱭᱟ ᱵᱚᱱ ᱦᱟᱸᱜ ᱠᱷᱟᱱ, ᱦᱮᱸ ᱥᱮ? ᱟᱨ ᱱᱚᱣᱟᱴᱟᱜ, ᱢᱚᱱᱮ ᱦᱚᱭ ᱱᱚᱣᱟ ᱜᱟᱹᱰᱤ ᱛᱮᱠᱚ ᱦᱮᱡ ᱠᱟᱱᱟ, ᱱᱚᱣᱟᱴᱟᱜ ᱜᱟᱹᱰᱤ ᱛᱮ᱾ ᱟᱨ ᱟᱞᱮ ᱦᱚᱸᱞᱮ ᱦᱮᱡ ᱠᱟᱱᱟ, ᱟᱞᱮᱭᱟᱜ ᱜᱟᱹᱰᱤ ᱫᱚ ᱟᱹᱰᱤ ᱥᱟᱺᱜᱤᱧ ᱨᱮ ᱢᱮᱱᱟᱜᱼᱟ᱾ ᱱᱚᱜᱼᱚᱭ ᱵᱚᱭᱦᱟ ᱠᱚᱠᱚ ᱦᱮᱡ ᱠᱟᱱᱟ, ᱟᱹᱰᱤ ᱩᱛᱟᱹᱨ ᱢᱮᱱᱟᱜ ᱠᱚᱜᱮᱭᱟ᱾ ᱟᱨ ᱱᱚᱜᱼᱚ ᱱᱚᱛᱮ ᱢᱤᱫᱴᱟᱝ ᱫᱚᱠᱚ ᱥᱴᱟᱨᱴ ᱜᱚᱫ ᱠᱟᱫᱟ ᱠᱚ᱾ ᱱᱚᱣᱟ ᱛᱮ ᱛᱟᱭᱚᱢ ᱥᱮᱫ ᱟᱞᱚᱢ ᱯᱟᱹᱪᱷᱞᱟᱹᱭᱟ, ᱚᱱᱛᱮ ᱨᱮ ᱦᱚᱲ ᱢᱮᱱᱟᱜ ᱠᱚᱣᱟ᱾ ᱟᱨ ᱟᱞᱮ ᱫᱚ ᱱᱤᱛᱚᱜ ᱫᱚ ᱫᱷᱟᱨᱮ ᱫᱷᱟᱨᱮ ᱛᱮᱞᱮ ᱪᱟᱞᱟᱜᱼᱟ ᱦᱟᱸᱜ ᱠᱷᱟᱱ᱾ ᱪᱟ ᱞᱮ ᱧᱩ ᱟᱹᱜᱩᱭᱟ, ᱢᱤᱫᱴᱟᱝ ᱜᱟᱭᱟᱱ ᱦᱩᱭᱩᱜ ᱠᱟᱱ ᱜᱮᱭᱟ᱾ ᱟᱫᱚ ᱱᱚᱛᱮ ᱨᱮ ᱢᱮᱱᱟᱜ ᱠᱚᱣᱟ, ᱵᱮᱫ ᱪᱟᱞᱟᱜ ᱠᱟᱱᱟ ᱠᱚ ᱠᱚᱲᱟ ᱠᱚ᱾ ᱩᱱᱤ ᱥᱚ ᱨᱮᱱ, ᱟᱞᱮ ᱨᱮᱱ ᱢᱟᱛᱟᱞ ᱠᱚᱲᱟ ᱞᱮ ᱦᱚᱦᱚ ᱟᱫᱮᱭᱟ ᱠᱟᱹᱴᱤᱡ, ᱢᱮᱛᱟᱭ ᱠᱟᱱᱟᱞᱮ, "ᱱᱚᱛᱮ ᱦᱤᱡᱩᱜ ᱢᱮ ᱜᱚᱢᱠᱮ, ᱟᱨ ᱠᱟᱹᱴᱤᱡ ᱞᱟᱹᱭ ᱟᱠᱚ ᱢᱮ, ᱟᱨ ᱚᱠᱟ ᱠᱚᱨᱮ ᱜᱟᱭᱟᱱ ᱠᱚ ᱢᱮᱱᱟᱜ ᱠᱷᱟᱱ ᱚᱱᱠᱟ ᱞᱮᱠᱟ᱾" ᱱᱤᱛᱚᱜ ᱫᱚ ᱥᱟᱵ ᱵᱟᱹᱱᱩᱜᱼᱟ᱾ ᱟᱪᱪᱷᱟ, ᱟᱪᱪᱷᱟ, ᱟᱪᱪᱷᱟ᱾ ᱚᱱᱠᱟ ᱵᱟᱹᱱᱩᱜᱼᱟ ᱵᱟᱝ? ᱦᱮᱸ᱾ ᱚᱱᱠᱟ ᱦᱚᱸ ᱤᱭᱟᱹ ᱠᱚ ᱟᱹᱣᱨᱤ ᱦᱤᱡᱩᱜᱼᱟ, ᱯᱟᱢᱯᱞᱮᱴ ᱠᱚ ᱟᱹᱣᱨᱤ ᱞᱮ ᱧᱟᱢᱟ᱾ ᱯᱟᱢᱯᱞᱮᱴ ᱠᱚ ᱟᱹᱣᱨᱤ ᱯᱮ ᱧᱟᱢᱟ᱾ ᱟᱪᱪᱷᱟ, ᱱᱟᱣᱟ ᱜᱟᱭᱟᱱ ᱢᱤᱫᱴᱟᱝ ᱦᱩᱭᱩᱜ ᱠᱟᱱᱟ ᱥᱮ ᱪᱮᱫ? ᱦᱳᱭ᱾ ᱦᱮᱸ, ᱚᱠᱟᱴᱟᱜ ᱱᱟᱣᱟ ᱜᱟᱭᱟᱱ ᱫᱚ ᱚᱠᱟᱴᱟᱜ ᱯᱮ ᱥᱟᱯᱲᱟᱣ ᱠᱟᱜᱼᱟ? ᱱᱟᱣᱟ ᱜᱟᱭᱟᱱ ᱫᱚ ᱚᱱᱮ ᱵᱟᱹᱭᱨᱤ ᱢᱟᱠᱚ ᱪᱟᱢᱠᱮᱱ, ᱫᱷᱚᱨᱚᱢ ᱧᱩᱛᱩᱢ ᱛᱮᱫᱚ ᱪᱤᱞᱤ ᱢᱟᱭᱟᱢ᱾ ᱟᱪᱪᱷᱟ, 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 ᱟᱪᱪᱷᱟ᱾ ᱚᱱᱟ ᱫᱚ ᱛᱤᱱᱟᱹᱜ ᱜᱷᱚᱱᱴᱟ ᱨᱮᱱᱟᱜ ᱤᱭᱟᱹ ᱠᱟᱱᱟ ᱥᱮ 45 ᱢᱤᱱᱤᱴ ᱜᱮ? ᱱᱚᱣᱟ ᱠᱚᱢᱯᱤᱴᱤᱥᱚᱱ ᱠᱟᱱ ᱜᱮᱭᱟ᱾ ᱟᱪᱪᱷᱟ, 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 45 ᱢᱤᱱᱤᱴ ᱜᱮ᱾ ᱞᱟᱹᱴᱩ ᱦᱚᱸ ᱜᱟᱱᱚᱜᱼᱟ, ᱮᱢᱚᱱ ᱯᱚᱡᱤᱥᱚᱱ ᱨᱮ ᱢᱮᱱᱟᱜᱼᱟ, ᱞᱟᱹᱴᱩ ᱦᱚᱸ ᱜᱟᱱᱚᱜᱼᱟ᱾ ᱟᱪᱪᱷᱟ, ᱟᱪᱪᱷᱟ, ᱟᱪᱪᱷᱟ᱾ ᱡᱩᱫᱤ ᱢᱮᱱᱟ 3 ᱜᱷᱚᱱᱴᱟ, ᱦᱮᱸ᱾ ᱚᱱᱠᱟ ᱥᱤᱥᱴᱮᱢ, ᱚᱱᱠᱟ ᱨᱚᱠᱚᱢ ᱜᱮ ᱚᱞ ᱟᱠᱟᱫ ᱛᱟᱞᱮᱭᱟ᱾ ᱦᱳᱭ, ᱦᱳᱭ᱾ ᱚᱱᱚᱞᱤᱭᱟᱹ ᱫᱚ ᱚᱠᱚᱭ ᱠᱟᱱ ᱛᱟᱯᱮᱭᱟ? ᱢᱩᱦᱤᱫᱤᱱ, ᱛᱟᱨ ᱢᱟᱱᱮ ᱩᱱᱠᱩ ᱠᱚ ᱢᱮᱢᱮᱱ ᱞᱟᱹᱜᱤᱫᱚᱜ ᱠᱟᱱᱟ ᱭᱟ᱾ ᱯᱚᱵᱤᱛᱨᱚ, ᱩᱱᱤ ᱜᱮ ᱵᱟᱝ? ᱩᱱᱤ ᱚᱱᱚᱞᱤᱭᱟᱹ ᱜᱮ᱾ ᱟᱪᱪᱷᱟ᱾ ᱟᱯᱮ ᱫᱚ ᱯᱟᱪᱮ ᱟᱨᱚ ᱨᱟᱭᱴᱟᱨ ᱠᱚ ᱵᱚᱫᱚᱞᱚᱜ ᱠᱟᱱ ᱛᱟᱯᱮ᱾ ᱟᱪᱪᱷᱟ, ᱟᱪᱪᱷᱟ, ᱟᱪᱪᱷᱟ᱾ ᱡᱟᱦᱟᱸᱭ ᱠᱚ ᱱᱚᱝᱠᱟ ᱡᱩᱫᱤ ᱜᱟᱭᱟᱱ ᱧᱮᱞ ᱫᱚᱨᱠᱟᱨ ᱛᱟᱵᱚᱱ, ᱦᱤᱡᱩᱜ ᱢᱟᱵᱚᱱ ᱜᱟᱭᱟᱱ ᱰᱟᱹᱦᱤ ᱠᱚ᱾ ᱠᱷᱚᱵᱚᱨ ᱠᱚ ᱛᱚᱞᱟᱥ ᱠᱚ ᱫᱚᱦᱚᱭ ᱛᱟᱵᱚᱱ ᱯᱮ, ᱚᱠᱟ ᱠᱚᱨᱮ ᱜᱟᱭᱟᱱ ᱠᱚ ᱦᱩᱭᱩᱜ ᱠᱟᱱᱟ᱾ ᱟᱨ ᱱᱩᱭ ᱵᱚᱭᱦᱟ ᱫᱤᱥᱟᱹ ᱠᱟᱭ ᱯᱮ, ᱡᱟᱦᱟᱸ ᱨᱮᱜᱮ ᱯᱮ ᱧᱟᱢᱮᱭᱟ, ᱠᱟᱹᱴᱤᱡ ᱨᱚᱲᱟᱭ ᱯᱮ᱾ ᱦᱳᱭ᱾ ᱦᱮᱸ, ᱱᱚᱣᱟ ᱫᱚ ᱨᱳᱞ ᱜᱮ ᱢᱟᱛᱟᱞ ᱫᱚ ᱨᱳᱞ ᱨᱮᱜᱮ ᱢᱟᱛᱟᱞᱟᱭ, ᱚᱨᱤᱡᱤᱱᱟᱞ ᱨᱮᱫᱚ ᱵᱟᱭ ᱢᱟᱛᱟᱞᱟ᱾ ᱵᱟᱠᱷᱟᱱ ᱯᱮ ᱞᱟᱹᱭᱟ, ᱵᱟᱠᱚ ᱨᱚᱲ ᱵᱟᱲᱟᱭᱟ᱾ ᱵᱟᱠᱚ ᱨᱚᱲ ᱵᱟᱲᱟᱭᱟ, ᱞᱟᱹᱭ ᱫᱟᱠᱚ᱾ ᱦᱮᱸ, ᱟᱫᱚ ᱥᱚᱜᱮᱰᱤ ᱯᱟᱛᱟ ᱨᱮ ᱵᱚᱭᱦᱟ ᱥᱟᱞᱟᱜ ᱧᱟᱯᱟᱢ ᱦᱩᱭ ᱞᱮᱱᱟ᱾ ᱟᱫᱚ ᱢᱟᱱᱮ ᱯᱨᱟᱭᱤᱡᱽ ᱜᱷᱳᱥᱚᱱᱟ ᱪᱟᱞᱟᱜ ᱠᱟᱱ ᱛᱟᱦᱮᱱᱟ, ᱚᱱᱟ ᱠᱷᱟᱹᱛᱤᱨ ᱛᱮ ᱵᱟᱞᱮ ᱜᱚᱞᱯᱚ ᱫᱟᱲᱮ ᱠᱟᱣᱫᱟ ᱟᱨᱠᱤ᱾ ᱟᱫᱚ ᱡᱟᱭᱦᱳᱠ, ᱡᱟᱦᱟᱸ ᱠᱚᱨᱮ ᱞᱮ ᱧᱟᱯᱟᱢᱟ, ᱟᱞᱮ ᱫᱚᱞᱮ ᱜᱚᱞᱯᱚᱭ ᱜᱮᱭᱟ᱾ ᱦᱮᱸ, ᱟᱹᱰᱤ ᱥᱟᱺᱜᱤᱧ ᱥᱟᱺᱜᱤᱧ ᱞᱮ ᱪᱟᱞᱟᱜ ᱜᱮᱭᱟ ᱛᱚ᱾ ᱟᱫᱚ ᱧᱟᱯᱟᱢ ᱞᱮᱠᱷᱟᱱ ᱡᱟᱜᱮ ᱠᱚᱢᱤᱴᱤ ᱥᱟᱞᱟᱜ ᱫᱟᱠᱟ ᱠᱚᱞᱮ ᱡᱚᱢᱟ ᱟᱞᱮ᱾ ᱦᱮᱸ, ᱟᱞᱮ ᱦᱚᱸᱞᱮ ᱞᱟᱹᱭᱟ, ᱟᱞᱮ ᱦᱚᱸ ᱜᱟᱭᱟᱱ ᱯᱟᱹᱴᱤ ᱠᱟᱱ ᱜᱮᱭᱟᱞᱮ᱾ ᱟᱨ ᱱᱮᱥ ᱫᱚᱞᱮ ᱨᱟᱡᱚᱜᱨᱟᱢ ᱥᱮᱫ ᱤᱱᱟᱹ ᱠᱷᱚᱵᱚᱨ ᱠᱚ ᱫᱤᱱ ᱠᱟᱞᱚᱢ ᱞᱮ ᱪᱟᱞᱟᱣ ᱞᱮᱱᱟ, ᱨᱟᱡᱚᱜᱨᱟᱢ ᱱᱮᱥ ᱦᱚᱸᱞᱮ ᱪᱟᱞᱟᱣ ᱞᱮᱱᱟ᱾ ᱞᱟᱦᱟ ᱨᱮᱜᱮ ᱠᱚ ᱠᱷᱚᱵᱚᱨ ᱟᱠᱟᱫ ᱞᱮᱭᱟ ᱡᱮ ᱵᱳᱭ ᱨᱮᱰᱤ ᱯᱮ᱾ ᱟᱪᱪᱷᱟ, ᱟᱪᱪᱷᱟ, ᱟᱪᱪᱷᱟ᱾ ᱟᱨ ᱫᱤᱱ ᱠᱟᱞᱚᱢ ᱨᱟᱡᱚᱜᱨᱟᱢ ᱢᱮᱞᱟ, ᱡᱟᱦᱟᱸ ᱠᱩᱪᱤᱭᱟᱹ ᱢᱮᱞᱟ ᱠᱚ, ᱵᱟᱝᱠᱷᱟᱱ ᱫᱚ ᱫᱟᱠᱟ ᱠᱚ ᱡᱚᱢ ᱦᱩᱭᱱᱟ, ᱡᱤᱞ ᱠᱚᱠᱚ ᱩᱛᱩ ᱞᱮᱫᱟ᱾ ᱦᱮᱸ᱾ ᱪᱟᱞᱟᱣ ᱠᱚᱢᱤᱴᱤ ᱱᱮᱣᱛᱟ ᱛᱟᱦᱮᱸ ᱞᱮᱱ ᱛᱟᱯᱮᱭᱟ᱾ ᱟᱨ ᱚᱱᱟ ᱟᱨ ᱢᱤᱫᱴᱟᱝ ᱤᱭᱟᱹ ᱛᱟᱦᱮᱸ ᱞᱮᱱᱟ, ᱵᱟᱨᱭᱟ ᱜᱮ ᱜᱟᱭᱟᱱ ᱛᱟᱦᱮᱸ ᱞᱮᱱᱟ᱾ ᱦᱮᱸ, ᱦᱮᱸ᱾ ᱢᱟᱱᱮ ᱤᱥᱥᱚᱨ ᱨᱮᱱ, ᱦᱮᱸ, ᱦᱮᱸ, ᱦᱟᱛᱚᱢ᱾ ᱦᱳᱭ, ᱦᱳᱭ᱾ ᱚᱱᱟᱜᱮ ᱱᱮᱥ ᱟᱨᱚ ᱤᱭᱟᱹ ᱨᱮ ᱡᱚᱛᱚ ᱱᱮᱥ ᱫᱚ ᱠᱩᱪᱤᱭᱟᱹ ᱯᱟᱛᱟ ᱨᱮ ᱡᱚᱛᱚ ᱥᱟᱺᱜᱤᱧ ᱥᱟᱺᱜᱤᱧ ᱨᱮᱱ ᱢᱮᱱᱟᱜ ᱠᱚᱣᱟ ᱦᱟᱱᱛᱮ ᱨᱮᱱ, ᱦᱟᱱᱟ ᱯᱟᱥᱴᱟ᱾ ᱠᱩᱪᱤᱭᱟᱹ ᱯᱟᱛᱟ 1 ᱡᱷᱮᱸᱴ᱾ ᱦᱮᱸ, ᱟᱫᱚ ᱩᱫᱩᱜ ᱵᱟᱝ ᱨᱮᱦᱚᱸ ᱧᱮᱧᱮᱞ ᱫᱚ ᱪᱟᱞᱟᱜ ᱛᱟᱵᱚᱱ ᱯᱮ᱾ ᱦᱮᱸ, ᱫᱚᱨᱠᱟᱨ ᱠᱟᱱ ᱜᱮᱭᱟ᱾ ᱵᱟᱢ ᱧᱮᱞᱟᱜ ᱠᱷᱟᱱ ᱵᱟᱢ ᱵᱩᱡᱽ ᱫᱟᱲᱮᱭᱟᱜᱼᱟ᱾ ᱵᱤᱨᱵᱷᱩᱢ ᱡᱮᱞᱟ ᱨᱮ ᱢᱮᱱᱟᱜ ᱫᱮᱣᱪᱟᱯᱟ ᱨᱮ ᱢᱮᱱᱟᱜ ᱟᱹᱛᱩ ᱡᱟᱦᱮᱨ ᱛᱷᱟᱱ ᱩᱡᱟᱹᱲ ᱠᱟᱛᱮ ᱚᱸᱰᱮ ᱠᱚᱭᱞᱟ ᱠᱷᱟᱫᱟᱱ ᱠᱚ ᱛᱮᱭᱟᱨ ᱞᱟᱹᱜᱤᱫ᱾ ᱛᱮᱦᱮᱧ ᱦᱚᱸ ᱡᱩᱫᱤ ᱟᱹᱭᱫᱟᱹᱨ ᱞᱟᱹᱭᱛᱮ ᱡᱤᱣᱤ ᱪᱟᱞᱟᱜ, ᱢᱟᱭᱟᱢ ᱞᱤᱸᱜᱤᱜᱼᱟ, ᱛᱚᱵᱮ ᱠᱷᱟᱱᱮᱢ ᱞᱟᱹᱭ ᱫᱟᱲᱮ ᱱᱤᱭᱟᱹ ᱯᱚᱨᱮ ᱱᱩᱠᱩ ᱫᱟᱫᱟ ᱛᱟᱠᱚ ᱜᱟᱭᱟᱱ ᱢᱮᱱᱟᱜᱼᱟ, ᱛᱟᱨᱯᱚᱨᱮ ᱟᱫᱚ ᱛᱤᱱᱟᱹᱜ ᱜᱟᱱ ᱢᱮᱱᱟᱜᱼᱟ? ᱤᱧ ᱵᱩᱡᱷᱟᱹᱣ ᱫᱚ ᱵᱟᱝ ᱞᱟᱜᱟᱣ ᱠᱟᱱ ᱢᱮᱭᱟ᱾ ᱟᱪᱪᱷᱟ, ᱢᱟᱱᱮ ᱵᱟᱨᱭᱟ᱾ ᱦᱮᱸ᱾ ᱱᱤᱭᱟᱹ ᱯᱚᱨᱮ ᱱᱤᱛᱚᱜ ᱫᱚ ᱟᱯᱮᱭᱟᱜ? ᱦᱳᱭ᱾ ᱟᱪᱪᱷᱟ, ᱟᱪᱪᱷᱟ᱾ ᱱᱤᱛᱚᱜ ᱫᱚ ᱱᱩᱠᱩᱣᱟᱜ ᱦᱩᱭᱩᱜᱼᱟ, ᱛᱟᱨᱯᱚᱨᱮ ᱟᱨ ᱢᱤᱫᱴᱟᱝ ᱜᱟᱭᱟᱱ ᱢᱮᱱᱟᱜᱼᱟ, ᱛᱟᱦᱚᱞᱮ ᱠᱷᱟᱱ ᱜᱮ ᱛᱮᱦᱮᱧᱟᱜ ᱜᱟᱭᱟᱱ ᱟᱠᱷᱲᱟ ᱫᱚ ᱪᱟᱵᱟᱜᱼᱟ ᱦᱟᱸᱜ ᱠᱷᱟᱱ᱾ ᱟᱨ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱞᱮᱥᱟᱲᱦᱮᱫ ᱛᱮ ᱜᱟᱭᱟᱱ ᱠᱚ ᱫᱚᱦᱚ ᱞᱮᱫᱟ ᱫᱷᱚᱵᱚᱱᱤ MSK ᱜᱟᱭᱟᱱ ᱰᱟᱹᱦᱤ, ᱢᱟᱱᱮ ᱥᱠᱩᱞ ᱰᱟᱹᱦᱤ ᱨᱮ᱾ ᱟᱫᱚ ᱱᱚᱜᱼᱚᱭ ᱟᱹᱰᱤ ᱪᱮᱦᱨᱟ ᱨᱤᱢᱤᱞ ᱠᱮᱫᱟ, ᱮᱱᱟᱱ ᱵᱮᱲᱟᱭ ᱨᱟᱠᱟᱵ ᱞᱮᱱᱟ, ᱱᱤᱛᱚᱜ ᱟᱨᱚ ᱱᱚᱜᱼᱚ ᱱᱚᱝᱠᱟ᱾ ᱟᱫᱚ ᱟᱹᱰᱤ ᱪᱮᱦᱨᱟ ᱧᱮᱞᱚᱜ ᱠᱟᱱᱟ ᱱᱤᱛᱚᱜ ᱫᱚ᱾ ᱟᱨ ᱵᱟᱭ ᱥᱤᱛᱩᱝ ᱫᱟ ᱥᱮ, ᱟᱫᱚ ᱦᱚᱲ ᱦᱚᱸ ᱚᱲᱟᱜ ᱵᱟᱠᱚ ᱞᱟᱹᱭ ᱫᱟ ᱡᱮ ᱚᱲᱟᱜ ᱞᱮ ᱪᱟᱞᱟᱜᱼᱟ ᱢᱮᱱᱛᱮ᱾ ᱟᱨ ᱫᱟᱜ ᱡᱟᱹᱲᱤ ᱠᱷᱟᱹᱛᱤᱨ ᱠᱟᱹᱴᱤᱡ ᱫᱮᱨᱤᱭᱮᱱ ᱜᱮᱭᱟ᱾ ᱟᱨ ᱴᱷᱤᱠ ᱜᱮᱭᱟ, ᱠᱟᱹᱴᱤᱡ ᱚᱱᱛᱮ ᱞᱮ ᱫᱟᱬᱟ ᱟᱹᱜᱩ ᱞᱮᱜᱮ, ᱟᱯᱮ ᱦᱚᱸ ᱨᱮᱰᱤ ᱛᱟᱵᱚᱱ ᱯᱮ᱾ ᱱᱟᱯᱟᱭ ᱡᱩᱛ ᱩᱫᱩᱜ ᱯᱮ᱾ ᱟᱨ ᱫᱤᱥᱚᱢ ᱦᱚᱲ ᱠᱚ ᱠᱟᱹᱴᱤᱡ ᱠᱩᱥᱤ ᱦᱚᱪᱚ ᱠᱚ ᱛᱟᱵᱚᱱ ᱯᱮ᱾ ᱦᱮᱸ, ᱟᱨᱚ ᱱᱚᱝᱠᱟ ᱜᱮ᱾ ᱟᱨ ᱩᱱᱤᱴᱟᱜ ᱟᱨ ᱱᱚᱜᱼᱚᱭ ᱦᱩᱭᱩᱜ ᱱᱚᱛᱮ ᱨᱮ ᱠᱚᱲᱟ ᱠᱚᱠᱚ ᱫᱩᱲᱩᱵ ᱠᱟᱱᱟ᱾ ᱩᱱᱤ ᱫᱚ ᱪᱟᱞᱟᱣ ᱞᱮᱱ ᱛᱟᱞᱮᱭᱟ ᱚᱱᱛᱮ ᱵᱟᱹᱭᱦᱟᱹᱲ ᱥᱮᱫ᱾ ᱡᱮᱞᱟ ᱢᱮᱱᱟᱜᱼᱟ ᱟᱡᱚᱫᱤᱭᱟᱹ ᱵᱩᱨᱩ ᱨᱮ ᱥᱚᱨᱠᱟᱨ ᱛᱮᱦᱮᱧ 1500 ᱠᱳᱴᱤ ᱴᱟᱠᱟ ᱨᱮᱱᱟᱜ ᱟᱪᱪᱷᱟ, ᱚᱱᱛᱮ ᱫᱚᱵᱚᱱ ᱧᱮᱞ ᱠᱟᱫᱟ, ᱠᱟᱹᱴᱤᱡ ᱟᱞᱮ ᱫᱚ ᱥᱟᱺᱜᱤᱧ ᱥᱟᱺᱜᱤᱧ ᱜᱮᱵᱚᱱ ᱫᱟᱬᱟᱱᱟ, ᱯᱷᱟᱸᱠᱟ ᱯᱷᱟᱸᱠᱟ ᱜᱮ᱾ ᱟᱨ ᱱᱚᱜᱼᱚᱭ ᱫᱚᱠᱟᱱ ᱠᱚᱠᱚ ᱵᱷᱤᱲ ᱠᱟᱫᱟ, ᱟᱹᱰᱤ ᱦᱚᱲ ᱠᱚ, ᱟᱹᱰᱤ ᱟᱢᱫᱟ ᱵᱷᱤᱲ ᱜᱮᱭᱟ᱾ ᱱᱚᱛᱮ ᱯᱮᱲᱟ ᱵᱟᱨᱭᱟ ᱠᱤᱱ ᱫᱩᱲᱩᱵ ᱠᱟᱱ ᱛᱟᱞᱮᱭᱟ᱾ ᱦᱮᱸ, ᱦᱮᱸ, ᱪᱮᱫᱟᱜ ᱵᱟᱝ? ᱟᱯᱮᱭᱟᱜ ᱯᱮᱲᱟ, ᱯᱟᱛᱟ ᱧᱮᱞ ᱞᱮ ᱦᱮᱡ ᱠᱟᱱᱟ, ᱟᱯᱮ ᱵᱟᱞᱮ ᱫᱮᱠᱷᱟᱣ ᱯᱮᱭᱟ? ᱟᱨ ᱱᱚᱛᱮ ᱢᱮᱱᱤ ᱵᱮᱜᱽ ᱠᱚ ᱱᱚᱣᱟ ᱫᱷᱟᱨᱮ᱾ ᱟᱪᱪᱷᱟ, ᱱᱩᱭ ᱫᱚ ᱚᱠᱟ ᱥᱮᱫ ᱪᱚᱝ ᱠᱟᱹᱴᱤᱡ ᱥᱮ ᱨᱳᱞ ᱜᱮ ᱢᱮᱱᱟᱜ ᱛᱟᱭᱟ, ᱱᱚᱝᱠᱟ ᱜᱮ᱾ ᱦᱮᱸ, ᱱᱚᱜᱼᱚᱭ ᱪᱮᱫ ᱞᱮᱠᱟ ᱧᱮᱞᱚᱜ ᱠᱟᱱᱟ, ᱟᱹᱰᱤ ᱮᱴᱟᱜ ᱜᱮ ᱱᱚᱣᱟ ᱜᱚᱜ ᱠᱟᱛᱮ᱾ ᱦᱮᱸ, ᱚᱠᱟ ᱥᱮᱫ ᱪᱟᱞᱟᱜ ᱠᱟᱱᱟᱭ? ᱱᱚᱝᱠᱟᱱᱟᱜ ᱢᱤᱫᱴᱟᱝ ᱜᱚᱜ ᱟᱛᱮᱫ ᱢᱤᱫᱴᱟᱝ ᱥᱤᱱᱮᱢᱟ ᱥᱮ ᱜᱟᱭᱟᱱ ᱨᱮ ᱫᱚᱨᱠᱟᱨᱚᱜ ᱠᱟᱱᱟ, ᱦᱮᱸ ᱵᱟᱝ? ᱡᱮ ᱱᱚᱝᱠᱟ ᱦᱩᱲᱩ ᱜᱚᱜ ᱠᱮᱫᱟᱭ ᱥᱮ ᱜᱮᱸᱴ ᱠᱟᱛᱮ ᱥᱮ ᱱᱟᱢᱟᱞ ᱠᱟᱹᱢᱤ ᱪᱟᱞᱟᱜ ᱠᱟᱱᱟᱭ ᱟᱨᱠᱤ, ᱱᱚᱜᱼᱚ ᱱᱚᱝᱠᱟ᱾ ᱦᱮᱸ, ᱚᱱᱠᱟ ᱞᱮᱠᱟᱱᱟᱜ ᱩᱱᱤ ᱵᱟᱯᱮ ᱧᱮᱞᱮ ᱠᱟᱱᱟ, ᱴᱷᱤᱠ ᱴᱷᱟᱠ ᱛᱟᱲᱟᱢ ᱠᱚ ᱵᱟᱝ ᱡᱩᱛᱩᱜ ᱠᱟᱱᱟ᱾ ᱩᱱᱤ ᱵᱟᱝ ᱫᱚ ᱢᱮᱱᱤ ᱵᱮᱜᱽ ᱦᱟᱛᱟᱣ ᱞᱟᱹᱜᱤᱫ ᱟᱨᱠᱤ᱾ ᱡᱟᱭᱦᱳᱠ ᱟᱨᱠᱤ, ᱩᱱᱤ ᱵᱟᱭ ᱥᱤᱫᱽᱫᱷᱟᱱᱛᱚ ᱫᱟᱲᱮᱭᱟᱜ ᱠᱟᱱᱟ ᱚᱠᱟᱴᱟᱜ ᱦᱟᱛᱟᱣ ᱞᱮᱠᱷᱟᱱ ᱡᱩᱛᱩᱜᱼᱟ᱾ ᱟᱨ ᱱᱚᱛᱮ ᱫᱚ ᱟᱹᱰᱤ ᱨᱟᱹᱜᱤ ᱠᱚ ᱵᱷᱤᱲ ᱟᱠᱟᱫᱟ ᱫᱚᱠᱟᱱ ᱠᱚ᱾ ᱟᱨ ᱚᱱᱛᱮ ᱫᱚ ᱥᱮᱨᱮᱧ ᱠᱚ ᱵᱟᱡᱟᱣ ᱠᱟᱫᱟ, ᱟᱫᱚ ᱵᱟᱞᱮ ᱪᱟᱞᱟᱜᱼᱟ ᱚᱱᱛᱮ ᱫᱚ᱾ ᱟᱨ ᱱᱚᱜᱼᱚ ᱱᱚᱛᱮ ᱜᱟᱭᱟᱱ ᱵᱟᱞᱟ ᱠᱚᱠᱚ ᱩᱱᱠᱩ ᱫᱚ ᱜᱟᱭᱟᱱ ᱨᱮ ᱦᱚᱭᱛᱳ ᱠᱚ ᱮᱱᱮᱡᱟ ᱢᱚᱱᱮ ᱦᱚᱭ, ᱚᱱᱟᱛᱮ ᱠᱚ ᱢᱤᱫ ᱥᱟᱶᱛᱮ ᱮᱠᱤ ᱮᱠᱤ ᱰᱨᱮᱥ ᱠᱚ ᱦᱚᱨᱚᱜ ᱠᱟᱫᱟ᱾ ᱱᱚᱛᱮ ᱦᱚᱸ ᱜᱟᱭᱟᱱ ᱦᱩᱭᱩᱜ ᱠᱟᱱ ᱜᱮᱭᱟ, ᱦᱚᱲ ᱠᱚ ᱢᱮᱱᱟᱜ ᱠᱚᱜᱮᱭᱟ ᱟᱹᱰᱤ ᱡᱟᱹᱥᱛᱤ᱾ ᱩᱱᱠᱩ ᱠᱚᱲᱟ ᱠᱚᱣᱟᱜ ᱢᱤᱴᱤᱝ ᱪᱟᱞᱟᱜ ᱠᱟᱱᱟ, ᱞᱟᱹᱭ ᱫᱟᱠᱚ ᱛᱤᱨ ᱚᱲᱟᱜ ᱵᱚᱱ ᱪᱟᱞᱟᱜᱼᱟ, ᱵᱟᱵᱚᱱ ᱪᱟᱞᱟᱜᱼᱟ, ᱥᱮ ᱵᱚᱱ ᱧᱮᱞ ᱫᱟᱨᱟᱭᱟ ᱟᱨᱠᱤ ᱜᱟᱭᱟᱱ ᱠᱚ, ᱚᱱᱠᱟᱱᱟᱜ ᱜᱮ᱾ ᱟᱨ ᱱᱩᱠᱩ ᱱᱚᱰᱮ ᱠᱚᱲᱟ ᱠᱚᱠᱚ ᱜᱚᱞᱯᱚ ᱡᱩᱛ ᱠᱮᱫ ᱛᱟᱞᱮᱭᱟ, ᱟᱹᱰᱤ ᱪᱮᱦᱨᱟ ᱠᱚ ᱧᱮᱞᱚᱜ ᱠᱟᱱ ᱛᱟᱞᱮᱭᱟ᱾ ᱟᱨ ᱤᱧ ᱦᱚᱸᱧ ᱧᱮᱞᱚᱜ ᱠᱟᱱ ᱜᱮᱭᱟ, ᱪᱤᱨᱩᱱ ᱠᱚ ᱵᱟᱹᱧ ᱟᱹᱜᱩ ᱠᱟᱫᱟ᱾ ᱚᱱᱛᱮ ᱵᱚᱱ ᱪᱟᱞᱟᱣ ᱞᱮᱱ ᱜᱮ᱾ ᱫᱮᱞᱟ, ᱮ ᱦᱩᱛᱩᱢ ᱠᱚᱲᱟ, ᱱᱚᱛᱮ᱾ ᱮᱱᱟᱱ ᱠᱷᱚᱱᱟᱜ ᱞᱮ ᱞᱟᱹᱭᱫᱟ, ᱪᱟ ᱫᱚᱠᱟᱱ ᱞᱮ ᱪᱟᱞᱟᱜᱼᱟ, ᱟᱫᱚ ᱵᱟᱞᱮ ᱥᱮᱴᱮᱨ ᱫᱟᱲᱮᱭᱟᱜ ᱠᱟᱱᱟ, ᱟᱹᱰᱤ ᱥᱟᱺᱜᱤᱧ ᱨᱮ ᱢᱮᱱᱟᱜᱼᱟ᱾ ᱟᱫᱚ ᱱᱩᱱ ᱢᱟᱨᱟᱝ ᱴᱮᱝᱠᱤ ᱨᱮ ᱫᱟᱜ ᱢᱚᱱᱮ ᱦᱚᱭ ᱠᱷᱟᱹᱞᱤ ᱠᱮᱫᱟ ᱠᱚ ᱥᱮ ᱪᱮᱫ, ᱡᱟᱭᱦᱳᱠ ᱟᱨᱠᱤ᱾ ᱫᱟᱜ ᱫᱚ ᱢᱮᱱᱟᱜᱼᱟ ᱥᱮ ᱵᱟᱹᱱᱩᱜᱼᱟ ᱵᱟᱹᱧ ᱵᱟᱲᱟᱭᱟ᱾ ᱟᱨ ᱱᱩᱠᱤᱱ ᱵᱟᱨᱭᱟ ᱢᱟᱹᱭ ᱛᱟᱹᱠᱤᱱ ᱵᱮᱞᱩᱱ ᱠᱤᱱ ᱠᱷᱮᱞ ᱫᱟ ᱟᱹᱰᱤ ᱨᱟᱹᱜᱤ᱾ ᱚᱸᱰᱮ ᱯᱩᱨᱟᱹ ᱵᱷᱚᱞᱤᱵᱚᱞ ᱞᱮᱠᱟ ᱠᱤᱱ ᱠᱷᱮᱞᱳᱜ ᱠᱷᱮᱞᱳᱜ ᱠᱷᱮᱞᱳᱜ, ᱟᱨ ᱵᱟᱹᱠᱤᱱ ᱵᱩᱡᱽ ᱫᱟᱲᱮᱭᱟᱜ ᱠᱟᱱᱟ ᱡᱮ ᱴᱷᱩᱜᱼᱟ ᱦᱟᱸᱜ ᱠᱷᱟᱱ᱾ ᱦᱮᱸ, ᱱᱩᱠᱤᱱ ᱦᱟᱸᱜ ᱠᱷᱟᱱ ᱠᱤᱱ ᱧᱮᱞᱮ ᱢᱮ ᱦᱟᱸᱜ ᱠᱷᱟᱱ, ᱩᱱᱤ ᱵᱟᱹᱵᱩ ᱦᱚᱸ ᱩᱱᱤ ᱧᱮᱞᱛᱮ ᱠᱩᱥᱤ ᱜᱮ ᱵᱩᱡᱽ ᱫᱟᱭ, ᱩᱱᱤᱴᱟᱜ ᱵᱟᱭ ᱛᱟᱲᱟᱢ ᱫᱟ᱾ ᱳ ᱵᱟᱵᱟ ᱨᱮ, ᱳ ᱢᱟᱢᱟ, ᱦᱳᱭ, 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 ᱳ, ᱚᱱᱮ ᱛᱚ, ᱟᱹᱰᱤ ᱪᱮᱦᱨᱟ᱾ ᱟᱞᱮ ᱦᱚᱸ ᱱᱚᱝᱠᱟ ᱜᱮᱞᱮ ᱛᱟᱦᱮᱸ ᱞᱮᱱᱟ ᱠᱟᱹᱴᱤᱡ ᱨᱮᱫᱚ᱾ ᱩᱱᱫᱚ ᱠᱮᱢᱮᱨᱟ ᱠᱚ ᱵᱟᱝ ᱛᱟᱦᱮᱸ ᱠᱟᱱ ᱛᱮ ᱪᱷᱚᱵᱤ ᱠᱚ ᱵᱟᱹᱱᱩᱜ ᱛᱟᱞᱮᱭᱟ᱾ ᱵᱟᱠᱷᱟᱱ ᱱᱮᱛᱟᱨ ᱛᱮ ᱟᱞᱮ ᱛᱤᱱᱟᱹᱜ ᱥᱳᱥᱟᱞ ᱢᱤᱰᱤᱭᱟ ᱨᱮ ᱟᱞᱮ ᱜᱮ ᱡᱟᱹᱱᱤᱡ ᱠᱷᱟᱱ ᱵᱷᱤᱰᱤᱭᱳ ᱠᱚ ᱛᱟᱦᱮᱸ ᱠᱚᱜᱼᱟ᱾ ᱟᱥᱛᱮ ᱵᱟᱹᱵᱩ ᱟᱨ ᱢᱟᱹᱭ ᱟᱹᱠᱤᱱ ᱜᱮ ᱵᱚᱭᱦᱟ᱾ ᱦᱮᱸ, ᱩᱱᱤ ᱫᱚ ᱞᱟᱲᱟᱣ ᱟᱠᱟᱫ ᱛᱟᱹᱠᱤᱱᱟ ᱚᱱᱟ ᱰᱟᱱᱰᱟ ᱨᱮ ᱦᱟᱹᱱᱤ᱾ ᱴᱷᱩᱜ ᱛᱟᱵᱤᱱᱟ ᱢᱟᱹᱭ, ᱴᱷᱩᱜ ᱛᱟᱵᱤᱱᱟ᱾ ᱟᱹᱰᱤ ᱨᱟᱹᱥᱠᱟᱹ ᱠᱤᱱ ᱠᱷᱮᱞᱳᱰᱚᱜ ᱠᱟᱱᱟ᱾ ᱟᱨ ᱱᱚᱛᱮ ᱱᱚᱜᱼᱚᱭ ᱠᱚ ᱦᱟᱛᱟᱣ ᱵᱟᱲᱟᱭ ᱫᱟᱠᱚ ᱱᱚᱛᱮ ᱨᱮ ᱯᱮᱲᱟ ᱠᱚ ᱟᱹᱰᱤ ᱨᱟᱹᱜᱤ᱾ ᱜᱟᱭᱟᱱ ᱫᱚ ᱟᱹᱰᱤ ᱨᱟᱹᱥᱠᱟᱹ ᱜᱮ ᱦᱩᱭᱩᱜ ᱠᱟᱱᱟ, ᱡᱟᱦᱟᱸᱭ ᱠᱚ ᱧᱮᱞ ᱮᱫᱟ ᱟᱹᱰᱤ ᱢᱤᱫ ᱢᱚᱱᱮ ᱛᱮᱠᱚ ᱧᱮᱞ ᱮᱫᱟ᱾ ᱟᱨ ᱱᱚᱛᱮ ᱫᱚᱠᱟᱱ ᱠᱚ ᱜᱩᱴᱤᱭᱟᱹᱣ, ᱵᱟᱠᱚ ᱜᱩᱴᱤᱭᱟᱹᱣ ᱫᱟ, ᱵᱟᱝ, ᱵᱟᱝ, ᱠᱷᱟᱹᱲ ᱫᱟᱠᱚ ᱡᱟᱹᱱᱤᱡ ᱠᱷᱟᱱ, ᱱᱚᱜᱼᱚᱭ ᱠᱚ ᱞᱟᱲᱟᱭᱮᱫ ᱫᱚ, ᱢᱚᱱᱮ ᱦᱚᱭ᱾ ᱜᱩᱨᱤᱡ, ᱟᱨ ᱱᱚᱣᱟ ᱰᱟᱭᱞᱚᱜ ᱠᱚ ᱪᱟᱞᱟᱜ ᱠᱟᱱ ᱜᱮᱭᱟ, ᱰᱟᱭᱞᱚᱜ ᱠᱚ᱾ ᱚᱠᱚᱭ ᱠᱷᱟᱹᱛᱤᱨ ᱭᱟ? ᱟᱢ ᱫᱚ ᱚᱞᱚᱜ ᱯᱟᱲᱦᱟᱜ ᱥᱮᱬᱟ ᱠᱟᱛᱮ ᱪᱟᱹᱠᱨᱤ ᱧᱟᱢ ᱠᱮᱫᱟ, ᱱᱤᱛᱚᱜ ᱫᱚ ᱤᱧ ᱯᱟᱲᱦᱟᱣ ᱠᱟᱱᱟ ᱟᱨ ᱤᱧᱟᱹᱜ ᱡᱳᱜᱽᱜᱚᱛᱟ ᱛᱮ ᱤᱧ ᱪᱟᱹᱠᱨᱤ ᱧᱟᱢ ᱟᱠᱟᱫᱟ᱾ ᱠᱷᱮᱞᱳᱰ ᱫᱚᱠᱟᱱ ᱟᱨᱚ ᱞᱮ ᱦᱮᱡ ᱮᱱᱟ᱾ ᱪᱮᱫ ᱤᱧ ᱢᱮᱱ ᱠᱮᱫᱟ? ᱟᱨ ᱱᱚᱛᱮ ᱦᱚᱲ ᱠᱚ ᱱᱚᱣᱟ ᱫᱷᱟᱨᱮ ᱢᱟᱥᱴᱟᱨ, ᱚᱱᱟᱜᱮ ᱢᱟᱥᱴᱟᱨ ᱞᱮ ᱢᱮᱛᱟᱭᱟ, ᱪᱟ ᱠᱚ ᱧᱟᱢᱚᱜᱼᱟ ᱥᱮ ᱵᱟᱝ᱾ ᱱᱚᱜᱼᱚ ᱱᱚᱰᱮ ᱞᱟᱹᱰᱩ ᱠᱚ, ᱡᱷᱤᱞᱟᱹᱯᱤ ᱠᱚ, ᱟᱹᱰᱤ ᱛᱟᱜᱽᱲᱟ ᱡᱷᱤᱞᱟᱹᱯᱤ, ᱡᱷᱤᱞᱟᱹᱯᱤ ᱟᱹᱰᱤ ᱟᱨᱟᱜ ᱜᱮ ᱧᱮᱞ ᱦᱚᱪᱚ ᱠᱟᱫᱟᱭ, ᱛᱤᱱᱟᱹᱜ ᱪᱮᱦᱨᱟ ᱱᱚᱜᱼᱚᱭ ᱯᱮ ᱧᱮᱞ ᱮᱫᱟ, ᱟᱹᱰᱤ ᱨᱟᱹᱥᱠᱟᱹ ᱜᱮ᱾ ᱡᱟᱦᱟᱸᱭ ᱠᱚ ᱡᱷᱤᱞᱟᱹᱯᱤ ᱡᱚᱢ ᱥᱟᱱᱟ ᱢᱮᱱᱟᱜ ᱛᱟᱯᱮ ᱠᱷᱟᱱ ᱫᱚ ᱦᱤᱡᱩᱜ ᱯᱮ ᱱᱚᱰᱮ᱾ ᱱᱚᱜᱼᱚᱭ ᱟᱞᱮᱨᱮᱱ ᱜᱚᱢᱠᱮ ᱢᱮᱱᱟᱭᱟ, ᱟᱨ ᱢᱤᱫᱴᱟᱝ ᱢᱮᱱᱟᱭᱟ ᱟᱞᱮᱨᱮᱱ ᱠᱟᱨᱤᱜᱚᱨᱤ ᱫᱚᱯᱛᱚᱨ ᱨᱮᱱ, ᱩᱱᱤ ᱟᱲᱟᱜ ᱮᱫ ᱛᱟᱞᱮᱭᱟ ᱥᱩᱱᱩᱢ ᱨᱮ᱾ ᱟᱨ ᱱᱚᱰᱮ ᱡᱷᱤᱞᱟᱹᱯᱤ ᱡᱚᱢ ᱠᱟᱛᱮ ᱫᱟᱜ ᱠᱚ ᱚᱱᱟ ᱵᱮᱵᱚᱥᱛᱷᱟ ᱦᱚᱸ ᱢᱮᱱᱟᱜᱼᱟ᱾ ᱱᱩᱠᱩ ᱱᱚᱰᱮ ᱠᱚᱭᱚᱜ ᱠᱟᱫᱟ᱾ ᱟᱪᱪᱷᱟ, ᱪᱟ ᱨᱮᱱᱟᱜ ᱵᱮᱵᱚᱥᱛᱷᱟ ᱞᱟᱹᱭ ᱛᱟᱞᱟᱝ ᱢᱮ, ᱪᱟ ᱨᱮᱱᱟᱜ᱾ ᱟᱪᱪᱷᱟ, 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 ᱪᱟ ᱨᱮᱱᱟᱜ ᱵᱮᱵᱚᱥᱛᱷᱟ ᱵᱟᱹᱱᱩᱜᱼᱟ, ᱛᱮᱦᱮᱧ ᱫᱚ ᱪᱟ ᱞᱮ ᱧᱩᱭᱟ ᱢᱮᱱᱛᱮ᱾ ᱟᱫᱚ ᱟᱞᱮ ᱥᱮᱫ ᱞᱮ ᱵᱮᱵᱚᱥᱛᱷᱟᱭᱟ᱾ ᱜᱟᱭᱟᱱ ᱦᱩᱭᱩᱜ ᱠᱟᱱ ᱜᱮᱭᱟ, ᱟᱹᱰᱤ ᱡᱟᱹᱥᱛᱤ ᱦᱚᱲ ᱢᱮᱱᱟᱜ ᱠᱚᱜᱮᱭᱟ᱾ ᱮᱠᱷᱚᱱ ᱟᱨ ᱵᱟᱨᱭᱟ ᱜᱟᱭᱟᱱ ᱢᱮᱱᱟᱜ ᱜᱮᱭᱟ᱾ ᱪᱟ ᱧᱩ ᱞᱮ ᱪᱟᱞᱟᱜ ᱠᱟᱱᱟ, ᱫᱮᱞᱟ᱾ ᱪᱚ ᱦᱟᱱᱛᱮ, ᱱᱚᱰᱮ ᱜᱚᱢᱠᱮᱭᱟᱜ ᱪᱟ ᱵᱟᱹᱱᱩᱜ ᱛᱟᱭᱟ᱾ ᱱᱤᱛᱚᱜ ᱫᱚ ᱥᱠᱩᱞ ᱠᱚ ᱪᱷᱩᱴᱤ ᱢᱮᱱᱟᱜ ᱛᱮ ᱱᱚᱰᱮ ᱯᱮ ᱧᱮᱧᱟᱢᱮ ᱠᱟᱱᱟ᱾ ᱡᱷᱚᱛᱚ ᱜᱮ ᱠᱟᱹᱢᱤ ᱦᱩᱭᱩᱜᱼᱟ, ᱥᱩᱫᱷᱩ ᱯᱟᱲᱦᱟᱣ ᱢᱚᱛᱚ ᱫᱚ ᱵᱟᱝ, ᱠᱷᱟᱣᱟᱣ ᱦᱚᱸ ᱫᱚᱨᱠᱟᱨ ᱠᱟᱱᱟ᱾ ᱟᱨ ᱚᱱᱛᱮ ᱫᱚ ᱵᱟᱹᱧ ᱪᱟᱞᱟᱜ ᱠᱟᱱᱟ᱾ ᱟᱨ ᱱᱚᱛᱮ ᱚᱱᱟᱜᱮ ᱪᱟ ᱠᱚᱨᱮᱞᱮ ᱵᱮᱵᱚᱥᱛᱷᱟᱭᱮᱫᱟ᱾ ᱱᱚᱛᱮ ᱟᱞᱮ ᱯᱟᱥᱮ ᱨᱮ ᱪᱟ ᱠᱚ ᱠᱟᱹᱴᱤᱡ ᱧᱟᱢᱚᱜᱼᱟ᱾ ᱚᱱᱛᱮ ᱦᱚᱲ ᱠᱚ ᱯᱮ ᱧᱮᱞᱮᱫ ᱠᱚᱣᱟ ᱟᱹᱰᱤ ᱡᱟᱹᱥᱛᱤ᱾ ᱚᱸᱰᱮ ᱥᱮᱥᱮᱫ ᱠᱟᱱᱟ ᱪᱟ ᱥᱮ ᱦᱟᱥᱟ ᱨᱮᱱᱟᱜ ᱵᱚᱱ ᱧᱩ ᱜᱮᱞᱟ ᱛᱮᱦᱮᱧ ᱫᱚ, ᱦᱟᱱᱮ ᱦᱟᱸᱰᱮ ᱦᱟᱥᱟ ᱴᱷᱤᱭᱟᱹᱜ ᱨᱮ, ᱦᱳᱭ, ᱦᱮᱸ ᱥᱮ ᱵᱟᱝ? ᱛᱤᱥ ᱦᱚᱸ ᱤᱧ ᱵᱟᱹᱧ ᱧᱩ ᱵᱟᱲᱟ ᱠᱟᱫᱟ, ᱟᱫᱚ ᱡᱚᱠᱷᱚᱱ ᱯᱮ ᱞᱟᱹᱭᱫᱟ᱾ ᱦᱚᱸ, ᱮᱭ ᱡᱮ, ᱦᱚᱸ, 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 ᱦᱚᱸ᱾ ᱚᱵᱚᱥᱥᱚ, ᱚᱵᱚᱥᱥᱚ᱾ ᱚᱸᱰᱮ ᱡᱤᱞᱟᱹᱯᱤ ᱠᱚ, ᱪᱟ ᱠᱚ᱾ ᱟᱨ ᱦᱟᱱᱟ ᱫᱷᱟᱨᱮ ᱦᱚᱸ ᱡᱤᱞᱟᱹᱯᱤ ᱫᱚᱠᱟᱱ, ᱟᱹᱰᱤ ᱨᱟᱹᱜᱤ᱾ ᱛᱮᱦᱮᱧ ᱫᱚ ᱵᱟᱹᱧ ᱪᱤᱨᱩᱱ ᱠᱟᱱᱟ, ᱚᱠᱟ ᱞᱮᱠᱟ ᱪᱚᱧ ᱧᱮᱞᱚᱜ ᱠᱟᱱᱟ, ᱵᱚᱭᱮᱥ ᱵᱚᱭᱮᱥ ᱜᱮ ᱵᱟᱝ? ᱟᱪᱪᱷᱟ, ᱱᱚᱜᱼᱚᱭ ᱱᱚᱰᱮ ᱦᱚᱸ ᱢᱮᱱᱟᱜ ᱜᱮᱭᱟ ᱜᱚᱢᱠᱮ ᱴᱷᱮᱱ ᱪᱟ ᱠᱚ᱾ ᱪᱟ ᱦᱚᱵᱮ? ᱧᱟᱢᱚᱜᱼᱟ? ᱛᱤᱱᱟᱹᱜ ᱠᱟᱛᱮ ᱜᱚᱢᱠᱮ? 5 ᱴᱟᱠᱟ᱾ 5 ᱴᱟᱠᱟ᱾ ᱫᱮᱱ ᱛᱟᱦᱞᱮ ᱯᱩᱱᱭᱟ ᱮᱢᱟᱞᱮᱢ᱾ ᱟᱢ ᱵᱟᱭ ᱧᱩᱭᱟ ᱩᱱᱤ ᱫᱚ, ᱢᱤᱫ ᱦᱚᱲ᱾ ᱛᱟᱦᱞᱮ ᱯᱮᱭᱟ ᱮᱢᱟᱞᱮᱢ᱾ ᱱᱚᱜᱼᱚᱭ ᱪᱟ ᱞᱮ ᱧᱩᱭᱫᱟ ᱱᱚᱰᱮ ᱜᱚᱢᱠᱮ ᱴᱷᱮᱱ, ᱟᱨ ᱪᱟ ᱧᱩ ᱠᱟᱛᱮ ᱦᱟᱸᱜ ᱠᱷᱟᱱ ᱟᱨᱚ ᱠᱟᱹᱴᱤᱡ ᱢᱟᱭᱤᱱᱰ ᱠᱚ ᱯᱷᱨᱮᱥ ᱞᱮᱱᱠᱷᱟᱱ ᱟᱨᱚ ᱞᱮ ᱪᱟᱞᱟᱜᱼᱟ ᱜᱟᱭᱟᱱ ᱧᱮᱞ᱾ ᱪᱟ ᱞᱮ ᱧᱩᱭᱟ, ᱜᱟᱭᱟᱱ ᱞᱮ ᱧᱮᱞᱟ, ᱟᱨ ᱥᱮᱛᱟᱜ ᱨᱮ ᱯᱮᱲᱟ ᱠᱚᱞᱮ ᱧᱟᱢ ᱠᱚᱣᱟ, ᱫᱟᱠᱟ ᱞᱮ ᱡᱚᱢᱟ, ᱚᱲᱟᱜ ᱞᱮ ᱪᱟᱞᱟᱜᱼᱟ᱾ ᱱᱚᱜᱼᱚᱭ ᱫᱩᱞ ᱪᱟᱞᱟᱣᱱᱟ, ᱫᱩᱞ ᱦᱩᱭᱱᱟ᱾ ᱛᱟᱯᱚᱨᱮ ᱢᱟ ᱥᱟᱵ ᱛᱟᱵᱚᱱ ᱯᱮ᱾ ᱪᱮᱫ ᱞᱮᱠᱟ ᱵᱩᱡᱩᱜ ᱠᱟᱱᱟ ᱭᱟ? ᱟᱹᱰᱤ ᱵᱮᱥ᱾ ᱟᱫᱚ ᱠᱟᱹᱴᱤᱡ ᱡᱳᱨ ᱧᱚᱜ ᱥᱤᱲᱩᱵ ᱵᱤᱱ᱾ ᱱᱩᱭ ᱫᱚ ᱢᱟᱱ ᱫᱤᱥᱚᱢ ᱨᱩᱥᱤᱠᱟ ᱞᱟᱹᱭᱫᱟᱭ, ᱫᱚᱢᱮ ᱞᱚᱞᱚ ᱠᱟᱱ ᱫᱚ᱾ ᱪᱟ ᱫᱚ ᱵᱟᱝ ᱧᱩ ᱵᱟᱲᱟ ᱦᱩᱭᱩᱜ ᱜᱮᱭᱟ, ᱱᱚᱝᱠᱟ ᱯᱟᱛᱟ ᱴᱟᱺᱰᱤ ᱠᱚᱜᱮ, ᱠᱳᱢᱯᱟᱱᱤ ᱠᱚ ᱥᱮᱱ ᱵᱟᱲᱟ ᱞᱮᱱᱠᱷᱟᱱ ᱫᱚ ᱥᱮᱛᱟᱜ ᱠᱷᱚᱱ ᱦᱟᱸᱜ ᱪᱟ ᱧᱩ ᱦᱩᱭᱩᱜᱼᱟ᱾ ᱚᱱᱠᱟ ᱵᱟᱝ ᱵᱩᱡᱩᱜ ᱠᱟᱱᱟ, ᱢᱟᱱᱮ ᱟᱹᱰᱤ ᱪᱮᱦᱨᱟ ᱜᱮ ᱵᱩᱡᱩᱜ ᱠᱟᱱᱟ᱾ ᱫᱷᱩᱣᱟᱹ ᱦᱚᱸ ᱚᱴᱟᱝᱚᱜ ᱠᱟᱱ ᱜᱮᱭᱟ᱾ ᱫᱷᱩᱣᱟᱹ ᱚᱴᱟᱝᱚᱜ ᱠᱟᱱᱟ, ᱫᱷᱩᱣᱟᱹ, ᱱᱚᱜᱼᱚᱭ ᱵᱟᱥᱯᱚ ᱚᱴᱟᱝᱚᱜ ᱠᱟᱱᱟ᱾ ᱟᱫᱚ ᱵᱟᱝ ᱧᱮᱞᱚᱜ ᱠᱟᱱᱟ, ᱵᱟᱥᱯᱚ ᱫᱚ ᱵᱟᱝ ᱫᱚ ᱠᱮᱢᱮᱨᱟ ᱨᱮ ᱵᱟᱝ ᱦᱤᱡᱩᱜ᱾ ᱦᱮᱸ, ᱚᱱᱟ ᱫᱚ ᱦᱟᱱᱟ ᱵᱩᱨᱩ ᱠᱚᱨᱮ, ᱤᱭᱟᱹ ᱠᱚᱨᱮ, ᱪᱩᱞᱦᱟᱹ ᱪᱮᱛᱟᱱ ᱨᱮ ᱛᱟᱦᱮᱱ ᱥᱚᱢᱚᱭ ᱜᱮ ᱧᱮᱞᱚᱜᱼᱟ᱾ ᱱᱚᱜᱼᱚᱭ ᱫᱟᱜ ᱢᱟᱹᱰᱤ ᱧᱩᱭ ᱯᱮ᱾ ᱟᱹᱰᱤ ᱪᱮᱦᱨᱟ, ᱟᱹᱰᱤ ᱮᱴᱟᱜ ᱜᱮ᱾ ᱥᱟᱹᱨᱤ ᱜᱮ, ᱟᱹᱰᱤ ᱪᱮᱦᱨᱟ ᱵᱩᱡᱽ ᱠᱮᱫᱟ᱾ ᱤᱧ ᱛᱤᱥ ᱦᱚᱸ ᱪᱟ ᱵᱟᱹᱧ ᱧᱩ ᱵᱟᱲᱟᱭ ᱜᱮᱭᱟ᱾ ᱛᱮᱦᱮᱧ ᱜᱮ ᱯᱳᱭᱞᱳ ᱪᱟ ᱧᱩ ᱠᱮᱫᱟ ᱯᱚᱨᱚᱵᱽ ᱴᱟᱺᱰᱤ ᱨᱮ᱾ ᱟᱪᱪᱷᱟ, ᱴᱷᱤᱠ ᱜᱮᱭᱟ, ᱛᱟᱦᱞᱮ ᱛᱮᱦᱮᱧ ᱫᱚ ᱱᱚᱝᱠᱟ ᱜᱮ᱾ ᱟᱨᱚ ᱛᱮᱦᱮᱧ ᱫᱚ ᱵᱟᱝ, ᱛᱮᱦᱮᱧ ᱮᱠᱷᱚᱱᱳ ᱟᱨᱚ ᱮᱯᱤᱥᱳᱰ ᱦᱩᱭᱩᱜ ᱜᱮᱭᱟ ᱟᱹᱰᱤ ᱩᱛᱟᱹᱨ᱾ ᱴᱷᱤᱠ ᱟᱪᱷᱮ, ᱱᱚᱝᱠᱟ ᱫᱚ ᱵᱟᱞᱮ ᱧᱟᱯᱟᱢ ᱫᱚ, 1, 2, 3 ᱟᱨᱚ ᱢᱮᱱᱟᱜ ᱠᱚᱣᱟ, ᱩᱱᱠᱩ ᱫᱚ ᱵᱟᱞᱮ ᱧᱟᱯᱟᱢᱟ ᱱᱚᱝᱠᱟ ᱯᱚᱨᱚᱵᱽ ᱠᱚᱨᱮ᱾ ᱦᱳᱭ, ᱯᱚᱨᱚᱵᱽ ᱠᱚᱨᱮ ᱜᱮᱞᱮ ᱧᱟᱯᱟᱢᱟ᱾ ᱟᱫᱚ ᱡᱟᱠᱜᱮ ᱠᱟᱹᱴᱤᱡ ᱞᱮ ᱵᱮᱱᱟᱣ ᱵᱟᱲᱟ ᱠᱟᱜᱼᱟ, ᱡᱟᱦᱟᱸ ᱛᱤᱥ ᱞᱮ ᱧᱮᱞ ᱵᱟᱲᱟᱭᱟ ᱟᱞᱮ ᱜᱮ, ᱦᱚᱲ ᱵᱟᱠᱚ ᱧᱮᱞᱟ, ᱴᱷᱤᱠ ᱜᱮᱭᱟ, ᱟᱞᱮ ᱜᱮᱞᱮ ᱧᱮᱞᱟ, ᱱᱚᱸᱰᱮ ᱞᱮ ᱧᱟᱯᱟᱢ ᱞᱮᱱᱟ, ᱵᱟᱥ᱾ ᱴᱷᱤᱠ ᱜᱮᱭᱟ, ᱛᱟᱦᱞᱮ ᱤᱱᱠᱟᱹ ᱜᱮ᱾ ᱧᱮᱞ ᱛᱟᱵᱚᱱ ᱯᱮ, ᱢᱟ ᱟᱹᱰᱤ ᱡᱟᱹᱥᱛᱤ ᱥᱮᱭᱟᱨ ᱯᱮ, ᱞᱟᱭᱤᱠ ᱯᱮ, ᱠᱚᱢᱮᱱᱴ ᱯᱮ, ᱟᱞᱚ ᱯᱮ ᱦᱤᱲᱤᱧ ᱛᱟᱵᱚᱱᱟ᱾ ᱛᱟᱞᱟᱨᱮ᱾ ᱦᱮᱸ᱾